ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜᱼᱟ ᱯᱮ, ᱥᱟᱹᱛ ᱵᱟᱲᱟᱭᱮᱱᱟᱞᱮ, ᱟᱫᱚ ᱪᱟᱞᱟᱜ ᱞᱟᱹᱜᱤᱫ ᱞᱮ ᱵᱟᱜᱟᱣ ᱵᱟᱹᱜᱤ ᱦᱩᱭ ᱠᱟᱱᱟ ᱵᱮᱜᱽ ᱠᱚ᱾ ᱵᱩᱴ ᱠᱚ ᱦᱚᱨᱚᱜ ᱦᱩᱭ ᱠᱟᱱᱟ, ᱧᱮᱞ ᱫᱟᱲᱮᱭᱟᱜᱼᱟ ᱯᱮ᱾ ᱟᱫᱚ ᱯᱮ ᱧᱮᱞ ᱫᱟᱲᱮᱭᱟᱜᱼᱟ, ᱱᱚᱜᱼᱚᱭ ᱪᱟᱞᱟᱣ ᱦᱩᱭᱩᱜ ᱠᱟᱱᱟ᱾ ᱦᱟᱞᱠᱟ ᱦᱟᱞᱠᱟ ᱧᱤᱫᱟᱹ ᱠᱟᱱᱟ, ᱱᱚᱣᱟ ᱨᱮᱜᱮ ᱪᱟᱞᱟᱜ ᱦᱩᱭᱩᱜ ᱞᱟᱹᱜᱤᱫᱚᱜ ᱠᱟᱱᱟ᱾ ᱟᱫᱚ ᱜᱟᱛᱮ ᱠᱚᱯᱮ ᱧᱮᱞ ᱫᱟᱲᱮᱭᱟᱜᱼᱟ, ᱵᱟᱥ ᱨᱮ ᱫᱮᱡ ᱦᱩᱭ ᱠᱟᱱᱟ᱾ ᱦᱟᱱᱮ, ᱦᱮᱸ, ᱵᱟᱹᱱᱩᱜᱼᱟ, ᱫᱟᱜ ᱵᱟᱹᱱᱩᱜᱼᱟ᱾ ᱚᱱᱟ ᱩᱱᱟᱹᱜ ᱪᱚᱨᱪᱟ ᱵᱟᱹᱱᱩᱜ, ᱵᱟᱠᱚ ᱵᱟᱲᱟᱭᱟ ᱜᱩᱨᱩ ᱜᱚᱢᱠᱮ᱾ ᱵᱟᱵᱟ᱾ ᱢᱟ, ᱡᱟᱦᱟᱱᱟᱜ ᱯᱮ ᱞᱟᱹᱭᱟ, ᱥᱟᱜᱚᱨ, ᱡᱟᱦᱟᱱᱟᱜ ᱮᱢ ᱞᱟᱹᱭᱟ ᱥᱮ? ᱡᱷᱟᱲᱜᱨᱟᱢ ᱨᱮ ᱦᱮᱡ ᱠᱟᱛᱮ ᱠᱟᱹᱴᱤᱡ ᱵᱷᱟᱜᱮᱢ ᱵᱩᱡᱟ ᱛᱚ? ᱱᱚᱜᱼᱚᱭ ᱡᱷᱟᱲᱜᱨᱟᱢ ᱨᱮᱞᱮ ᱟᱬᱜᱚᱭᱮᱱᱟᱞᱮ᱾ ᱦᱮᱞᱳ ᱜᱟᱭᱤᱥ, ᱱᱚᱜᱼᱚᱭ ᱡᱷᱟᱲᱜᱨᱟᱢ ᱨᱮᱞᱮ ᱟᱬᱜᱚᱭᱮᱱᱟ᱾ ᱟᱫᱚ ᱵᱚᱞ ᱠᱷᱮᱞ ᱠᱟᱹᱴᱤᱡ ᱟᱥᱟ ᱤᱭᱟᱹ ᱥᱮᱫ ᱞᱮ ᱪᱟᱞᱟᱜ ᱠᱟᱱᱟ, ᱡᱟᱦᱟᱸ ᱠᱚᱨᱮ ᱠᱟᱹᱴᱤᱡ ᱡᱚᱢᱟᱜ ᱧᱩᱣᱟᱜ ᱧᱟᱢᱚᱜᱼᱟ᱾ ᱚᱱᱛᱮ ᱜᱮᱞᱮ ᱪᱟᱞᱟᱜᱼᱟ᱾ ᱢᱟ ᱦᱩᱭ ᱠᱟᱱᱟ, ᱟᱫᱚᱞᱮ ᱛᱟᱲᱟᱢ ᱤᱫᱤᱭᱮᱫᱟ᱾ ᱩᱱᱠᱩ ᱯᱮ ᱧᱮᱞ ᱫᱟᱲᱮᱭᱟᱠᱚᱣᱟ᱾ ᱵᱮᱥᱤ ᱵᱷᱤᱰᱤᱭᱳ ᱵᱟᱹᱧ ᱡᱩᱛ ᱫᱟᱲᱮᱭᱟᱫᱟ᱾ ᱪᱮᱫ ᱠᱷᱟᱹᱛᱤᱨ? ᱟᱥᱚᱞᱮ ᱧᱤᱫᱟᱹ ᱠᱟᱱᱟ, ᱪᱟᱨᱡᱽ ᱦᱚᱸ ᱵᱟᱹᱱᱩᱜ ᱛᱤᱧᱟᱹ ᱯᱷᱳᱱ ᱨᱮ᱾ ᱞᱮ ᱥᱮᱴᱮᱨ ᱟᱠᱟᱱᱟ ᱱᱚᱜᱼᱚᱭ᱾ ᱟᱫᱚ ᱱᱚᱸᱰᱮ ᱞᱮ ᱛᱟᱦᱮᱱᱟ, ᱱᱚᱸᱰᱮ ᱞᱮ ᱛᱟᱦᱮᱱ ᱞᱟᱹᱜᱤᱫ ᱛᱮᱦᱮᱧ ᱫᱚ᱾ ᱡᱚᱦᱟᱨ ᱜᱮ᱾ ᱩᱱᱠᱩ ᱠᱚ ᱧᱮᱞ ᱫᱟᱲᱮᱭᱟᱠᱚ ᱠᱟᱱᱟ, ᱡᱟᱹᱯᱤᱫ ᱫᱟᱠᱚ ᱟᱫᱚ᱾ ᱚᱠᱟ ᱛᱮᱞᱮ ᱦᱮᱡ ᱠᱟᱱᱟ? ᱵᱟᱞᱮ ᱵᱟᱲᱟᱭᱟᱞᱮ᱾ ᱠᱷᱮᱞ ᱠᱚ ᱦᱮᱡ, ᱜᱚᱲᱵᱮᱛᱟ ᱠᱚᱞᱮᱡᱽ ᱠᱷᱚᱱ ᱠᱚ ᱦᱮᱡ ᱟᱠᱟᱱᱟ, ᱡᱷᱟᱲᱜᱨᱟᱢ ᱠᱷᱮᱞ᱾ ᱱᱩᱠᱩ ᱡᱚᱛᱚ ᱥᱴᱟᱨ ᱯᱞᱮᱭᱟᱨ ᱠᱟᱱᱟ ᱠᱚ᱾ ᱚᱱᱛᱮ ᱠᱚ ᱡᱟᱹᱯᱤᱫ ᱠᱟᱫᱟ, ᱩᱱᱠᱩ ᱵᱮᱸᱜᱮᱫ ᱜᱮ ᱢᱮᱱᱟᱜ ᱟᱠᱟᱫ ᱠᱚᱣᱟ᱾ ᱜᱟᱯᱟ ᱯᱮ ᱠᱷᱮᱞ ᱢᱮᱱᱟᱜ ᱟᱠᱟᱫ ᱛᱟᱞᱮᱭᱟ, ᱛᱮᱦᱮᱧ ᱡᱚᱢ ᱵᱟᱲᱟ ᱠᱟᱛᱮ ᱠᱚ ᱜᱤᱛᱤᱡ ᱠᱟᱱᱟ᱾ ᱱᱩᱭ ᱜᱤᱫᱽᱨᱟᱹ ᱪᱤᱠᱟᱹᱜ ᱠᱟᱱ ᱛᱟᱞᱮᱭᱟ, ᱧᱮᱞ ᱫᱟᱲᱮᱭᱟᱭ ᱠᱟᱱᱟ ᱯᱮ᱾ ᱛᱚᱛᱱᱟ ᱠᱚ ᱞᱟᱦᱟ ᱵᱟᱲᱟᱭᱮᱫ ᱛᱮ, ᱢᱟᱱᱮ ᱠᱩᱠᱢᱩᱭ ᱫᱟᱭ, ᱪᱚᱜ ᱟᱭ ᱠᱟᱱ ᱪᱮᱫ ᱪᱚᱝ᱾ ᱜᱟᱛᱮ ᱠᱚ, ᱡᱟᱹᱯᱤᱫ ᱠᱷᱚᱡ ᱞᱮ ᱵᱮᱨᱮᱫ ᱠᱟᱱᱟ, ᱧᱮᱞ ᱫᱟᱲᱮᱭᱟᱜᱼᱟ ᱯᱮ ᱟᱫᱚ᱾ ᱛᱩᱫᱚᱜ ᱢᱮ᱾ ᱵᱟᱝ ᱜᱮ᱾ ᱜᱟᱛᱮ ᱠᱚ, ᱧᱮᱞ ᱫᱟᱲᱮᱭᱟᱜ ᱯᱮ, ᱱᱩᱭ ᱦᱚᱸ ᱵᱮᱨᱮᱫ ᱟᱠᱟᱱᱟ, ᱱᱩᱭ ᱦᱚᱸ ᱵᱮᱨᱮᱫ ᱟᱠᱟᱱᱟ, ᱡᱚᱛᱚ ᱞᱮ ᱵᱮᱨᱮᱫ ᱟᱠᱟᱱᱟ᱾ ᱤᱧ ᱦᱚᱸᱧ ᱵᱮᱨᱮᱫ ᱟᱠᱟᱱᱟ᱾ ᱵᱟᱢ ᱵᱮᱨᱮᱫ ᱟᱠᱟᱱᱟ, 10ᱴᱟ ᱵᱟᱡᱟᱜ ᱠᱟᱱᱟ, ᱵᱟᱞᱮ ᱵᱮᱨᱮᱫᱼᱟ, ᱟᱫᱚ ᱡᱟᱹᱯᱤᱫ ᱨᱩᱣᱟᱹᱲᱚᱜ ᱟᱞᱮ᱾ ᱵᱮᱨᱮᱫ ᱦᱩᱭ ᱠᱟᱱᱟ, ᱧᱮᱞ ᱫᱟᱲᱮᱭᱟᱜ ᱯᱮ, ᱩᱱᱠᱩ ᱠᱚ ᱵᱮᱨᱮᱫ ᱟᱠᱟᱱᱟ ᱠᱚ ᱡᱚᱛᱚ ᱦᱚᱲ᱾ ᱟᱫᱚ ᱱᱤᱛᱚᱜ ᱦᱩᱛᱩᱢ ᱞᱮ ᱪᱟᱞᱟᱜᱼᱟ᱾ ᱪᱷᱚᱵᱤ ᱠᱚᱠᱚ ᱛᱩᱞᱟᱹᱜ ᱠᱟᱱᱟ, ᱧᱮᱞ ᱫᱟᱲᱮᱭᱟᱜᱼᱟ ᱯᱮ, ᱵᱟᱸᱫᱷ ᱛᱮ ᱦᱮᱡ ᱠᱟᱛᱮ ᱱᱚᱝᱠᱟ ᱵᱷᱤᱞᱠᱤ ᱵᱟᱲᱟᱭ ᱫᱟᱠᱚ ᱜᱤᱫᱽᱨᱟᱹ ᱠᱚ᱾ ᱫᱟᱨᱮ ᱪᱚᱴ ᱨᱮ ᱫᱮᱡ ᱠᱟᱛᱮ ᱵᱷᱤᱰᱤᱭᱳ᱾ ᱵᱤᱨ ᱠᱷᱚᱡ ᱢᱟᱞᱮ ᱛᱳᱫ ᱦᱮᱡ ᱟᱠᱟᱱᱟ, ᱟᱫᱚ ᱠᱷᱮᱛ ᱠᱷᱮᱛ ᱛᱮᱠᱚ ᱛᱟᱲᱟᱢ ᱤᱫᱤᱭᱮᱫᱟ᱾ ᱧᱮᱞ ᱫᱟᱲᱮᱭᱟᱜᱼᱟ ᱯᱮ, ᱚᱱᱟ ᱫᱷᱟᱨᱮ ᱵᱟᱸᱫᱷ ᱢᱮᱱᱟᱜᱼᱟ, ᱚᱸᱰᱮ ᱞᱮ ᱪᱟᱞᱟᱜ ᱞᱟᱹᱜᱤᱫ᱾ ᱢᱮᱯ ᱨᱮ ᱚᱱᱟ ᱜᱮᱛᱟᱞᱮ ᱧᱮᱞ ᱠᱮᱫᱟ᱾ ᱯᱷᱟᱭᱱᱟᱞᱤ ᱱᱚᱜᱼᱚᱭ ᱵᱟᱸᱫᱷ ᱞᱮ ᱧᱟᱢ ᱠᱮᱫᱟ᱾ ᱚᱸᱰᱮ ᱠᱚ ᱟᱫᱚᱞᱮ ᱦᱩᱛᱩᱢᱚᱜᱼᱟ᱾ ᱜᱟᱛᱮ ᱠᱚᱯᱮ ᱧᱮᱞ ᱫᱟᱲᱮᱭᱟᱠᱚᱣᱟ, ᱪᱷᱚᱵᱤ ᱠᱚᱠᱚ ᱛᱩᱞᱟᱹᱜ ᱠᱟᱱᱟ᱾ ᱟᱫᱚ ᱪᱷᱚᱵᱤ ᱛᱩᱞᱟᱹᱣ ᱠᱚ ᱦᱩᱭ ᱢᱟ, ᱟᱫᱚ ᱪᱟᱞᱟᱜ ᱞᱟᱹᱜᱤᱫ ᱞᱮ, ᱵᱟᱝ ᱫᱚ ᱵᱟᱝ᱾ ᱦᱮᱸ, ᱟᱨᱟᱢᱵᱚ ᱠᱟᱫᱟ᱾ ᱪᱮᱫᱟᱜ? ᱦᱮᱞᱳ ᱜᱟᱭᱤᱥ, ᱥᱟᱹᱜᱩᱱ ᱥᱮᱛᱟᱜ᱾ ᱛᱮᱦᱮᱧ ᱫᱚ ᱟᱞᱮ ᱱᱚᱜᱼᱚᱭ ᱡᱷᱟᱲᱜᱨᱟᱢ ᱵᱮᱱᱟᱜᱟᱲᱤᱭᱟᱹ ᱵᱚᱞ ᱮᱱᱮᱡ ᱞᱮ ᱦᱮᱡ ᱟᱠᱟᱱᱟ᱾ ᱱᱚᱜᱼᱚᱭ ᱪᱟᱞᱟᱣ ᱦᱩᱭᱱᱟ ᱠᱟᱹᱴᱤᱡ ᱵᱟᱦᱮᱨ ᱥᱮᱫ ᱜᱮ, ᱟᱫᱚ ᱵᱚᱞ ᱠᱷᱮᱞ ᱞᱮ ᱪᱟᱞᱟᱜᱼᱟ᱾ ᱪᱟᱞᱟᱣ ᱦᱩᱭᱩᱜᱼᱟ, ᱠᱷᱟᱹᱡᱟᱹᱲᱤ ᱠᱚ ᱡᱚᱢ ᱵᱟᱲᱟ ᱠᱟᱛᱮ ᱵᱚᱞ ᱮᱱᱮᱡ ᱞᱮ ᱩᱰᱩᱠᱚᱜᱼᱟ᱾ ᱥᱟᱜᱚᱨ, ᱡᱟᱦᱟᱱᱟᱜ ᱮᱢ ᱞᱟᱹᱭᱟ ᱥᱮ ᱵᱟᱨ ᱠᱟᱛᱷᱟ? ᱟᱢ ᱵᱟᱨ ᱠᱟᱛᱷᱟᱢ ᱞᱟᱹᱭᱟ ᱥᱮ ᱪᱮᱫ? ᱧᱮᱞ ᱫᱟᱲᱮᱭᱟᱜ ᱠᱟᱱᱟ ᱯᱮ, ᱛᱩᱯᱩᱱ ᱠᱟᱱᱟ ᱠᱚ ᱱᱤᱛᱚᱜ ᱫᱚ᱾ ᱚᱸᱰᱮ ᱫᱟᱹᱛᱟᱹᱱᱤᱜ ᱠᱟᱱᱟᱭ᱾ ᱛᱩᱯᱩ ᱠᱟᱛᱮ ᱠᱷᱟᱹᱡᱟᱹᱲᱤ ᱠᱚᱞᱮ ᱡᱚᱢᱟ᱾ ᱡᱚᱢ ᱠᱟᱛᱮ ᱟᱫᱚ ᱢᱚᱭᱫᱟᱱ ᱥᱮᱫ ᱞᱮ ᱪᱟᱜᱼᱟ᱾ ᱩᱱᱠᱩ ᱧᱮᱞ ᱫᱟᱲᱮᱭᱟᱠᱚ ᱠᱟᱱᱟ ᱯᱮ, ᱡᱚᱛᱚ ᱟᱞᱮ ᱨᱮᱱ ᱦᱤᱨᱳ᱾ ᱟᱨ ᱢᱤᱫᱴᱟᱝ ᱦᱤᱨᱳ ᱫᱟᱹᱲ ᱮᱫᱟᱭ, ᱯᱷᱮᱱ ᱠᱚᱭ ᱥᱟᱵᱚᱱᱮᱫ ᱛᱟᱭᱟ᱾ ᱡᱚᱢ ᱵᱟᱲᱟ ᱢᱟ ᱦᱩᱭᱱᱟ, ᱟᱫᱚ ᱟᱯᱮ ᱧᱮᱞ ᱫᱟᱲᱮᱭᱟᱜᱼᱟ, ᱵᱟᱜᱟ ᱵᱟᱜᱤ ᱫᱟᱠᱚ ᱵᱚᱞ ᱫᱚ ᱦᱟᱸᱜ᱾ ᱚᱸᱰᱮ ᱜᱮ ᱵᱚᱞ ᱠᱷᱮᱞ ᱦᱩᱭᱩᱜ ᱞᱟᱹᱜᱤᱫ᱾ ᱧᱮᱞ ᱫᱟᱲᱮᱭᱟᱜ ᱟᱢ, ᱥᱟᱜᱚᱨ ᱦᱟᱹᱱᱤ ᱦᱟᱸᱰᱮ ᱠᱟᱹᱢᱤ ᱦᱩᱭᱩᱜ ᱠᱟᱱ ᱛᱟᱭᱟ᱾ ᱵᱟᱹᱜᱤ ᱦᱩᱭᱱᱟ, ᱟᱫᱚ ᱩᱱᱠᱩ ᱧᱮᱞ ᱫᱟᱲᱮᱭᱟᱜᱼᱟ ᱯᱮ, ᱦᱮᱡ ᱟᱠᱟᱱᱟ ᱠᱚ, ᱟᱫᱚ ᱠᱷᱮᱞ ᱦᱩᱭᱩᱜᱼᱟ ᱵᱚᱞ ᱞᱟᱹᱜᱤᱫ᱾ ᱦᱟᱯ ᱦᱩᱭ ᱠᱟᱱᱟ᱾ ᱦᱟᱯ ᱴᱟᱭᱤᱢ ᱦᱩᱭ ᱠᱟᱱᱟ ᱱᱚᱣᱟ ᱨᱮ᱾ ᱟᱹᱣᱨᱤ, ᱟᱹᱣᱨᱤ᱾ ᱦᱚᱸ, ᱱᱮ ᱟᱨ ᱦᱮᱰ ᱢᱮ, ᱦᱮᱰ ᱢᱮ, ᱦᱮᱰ ᱢᱮ᱾ ᱪᱚᱞᱚ᱾ ᱦᱮᱸ, ᱴᱷᱤᱠ ᱜᱮᱭᱟ᱾ ᱱᱤᱛᱚᱜ ᱠᱷᱮᱞ ᱫᱚ ᱦᱩᱭᱩᱜ ᱠᱟᱱᱟ ᱠᱳᱞᱠᱟᱛᱟ ᱵᱷᱟᱨᱥᱮᱥ ᱥᱤᱞᱫᱟᱹ, ᱧᱮᱞ ᱫᱟᱲᱮᱭᱟᱜᱼᱟ ᱯᱮ᱾ ᱛᱚ ᱟᱞᱮᱭᱟᱜ ᱠᱷᱮᱞ ᱦᱩᱭᱩᱜ ᱞᱟᱹᱜᱤᱫ ᱱᱩᱠᱩ ᱠᱚ ᱟᱬᱜᱚ ᱟᱠᱟᱱ ᱛᱟᱞᱮᱭᱟ ᱟᱨ ᱩᱱᱠᱩ ᱴᱤᱢ ᱥᱟᱶᱛᱮ ᱠᱷᱮᱞ ᱦᱩᱭᱩᱜ ᱞᱟᱹᱜᱤᱫ, ᱧᱮᱞ ᱫᱟᱲᱮᱭᱟᱜᱼᱟ ᱯᱮ᱾ ᱵᱟᱞᱮ ᱧᱮᱞ ᱠᱟᱣᱱᱤᱡᱼᱟ ᱱᱚᱣᱟ ᱠᱷᱮᱛ ᱠᱚ, ᱦᱩᱲᱩ ᱠᱷᱮᱛ ᱠᱚ ᱪᱟᱞᱟᱜᱼᱟ᱾ ᱚᱱᱟ ᱫᱚ ᱢᱮᱫᱽᱱᱤᱯᱩᱨ ᱥᱟᱭᱤᱰ ᱠᱟᱱᱟ᱾ ᱯᱩᱱᱭᱟ ᱜᱳᱞ ᱡᱚᱢ ᱠᱟᱛᱮ ᱞᱮ ᱦᱟᱨᱟᱣ ᱠᱟᱱᱟ᱾ ᱡᱟᱶᱟᱭ ᱧᱮᱞᱮ ᱛᱟᱞᱮ ᱯᱮ᱾ ᱡᱟᱶᱟᱭ ᱦᱮᱡ ᱟᱠᱟᱱ ᱛᱟᱞᱮᱭᱟ ᱢᱮᱥᱨᱟᱢ ᱯᱟᱸᱡᱟ, ᱢᱮᱫᱽᱱᱤᱯᱩᱨ ᱵᱟᱡᱟᱨ ᱯᱷᱟᱥᱴ ᱴᱟᱭᱤᱢ᱾ ᱧᱮᱞ ᱫᱟᱲᱮᱭᱟᱜᱼᱟ ᱯᱮ, ᱛᱟᱲᱟᱢ ᱤᱫᱤᱭ ᱫᱟᱠᱚ ᱩᱱᱠᱩ ᱚᱱᱟ ᱵᱟᱡᱟᱨ ᱥᱟᱭᱤᱰ ᱨᱮᱜᱮ᱾ ᱢᱮᱫᱽᱱᱤᱯᱩᱨ ᱵᱟᱡᱟᱨ ᱠᱟᱱᱟ, ᱠᱤᱱᱛᱩ ᱚᱠᱟ ᱴᱷᱮᱱ ᱚᱱᱟ ᱫᱚ ᱵᱟᱹᱧ ᱵᱟᱲᱟᱭᱟ᱾ ᱧᱮᱞ ᱫᱟᱲᱮᱭᱟᱜᱼᱟ ᱯᱮ, ᱡᱟᱶᱟᱭ ᱱᱚᱜᱼᱚᱭ ᱞᱟᱸᱜᱟ ᱟᱠᱟᱱ ᱛᱟᱞᱮᱭᱟ᱾ ᱵᱟᱹᱜᱤᱭᱟᱭ ᱠᱷᱟᱱ ᱯᱮ ᱫᱩᱞᱟᱹᱲᱤᱭᱟᱹ᱾ ᱱᱚᱜᱼᱚᱭ ᱟᱫᱚ ᱠᱷᱮᱞ ᱠᱟᱛᱮ ᱴᱳᱴᱳ ᱨᱮ ᱫᱮᱡ ᱠᱟᱛᱮ ᱞᱮ ᱦᱤᱡᱩᱜ ᱠᱟᱱᱟ᱾ ᱟᱨ ᱡᱟᱶᱟᱭ ᱢᱟ ᱯᱩᱱᱭᱟ ᱜᱳᱞᱮ ᱡᱚᱢ ᱠᱟᱫᱟ, ᱮᱱᱛᱮ ᱨᱮᱦᱚᱸ ᱢᱚᱱᱮ ᱵᱟᱝ ᱥᱟᱱᱛᱤᱜ ᱠᱟᱱ ᱛᱟᱭᱟ, ᱟᱨᱦᱚᱸᱭ ᱞᱟᱹᱭᱫᱟᱭ ᱞᱟᱹᱰᱩᱧ ᱡᱚᱢᱟ᱾ ᱡᱟᱶᱟᱭ ᱛᱚᱵᱮ ᱠᱤᱨᱤᱧᱟᱭ ᱦᱩᱭᱩᱜ ᱞᱟᱹᱜᱤᱫ ᱟᱞᱮ ᱥᱮ᱾ ᱟᱢ ᱫᱚ ᱟᱞᱚᱢ ᱥᱟᱵᱟ, ᱟᱢ ᱫᱚ ᱟᱞᱚᱢ ᱥᱟᱵᱟ᱾ ᱜᱚᱲᱵᱮᱛᱟ ᱵᱟᱡᱟᱨ ᱨᱮᱜᱮ ᱢᱮᱱᱟᱜ ᱞᱮᱭᱟ, ᱵᱟᱝ ᱫᱚ ᱵᱟᱝ, ᱟᱫᱚ ᱱᱤᱛᱚᱜ ᱯᱷᱞᱮᱴ ᱥᱮᱫ ᱪᱟᱞᱟᱣ ᱦᱩᱭᱩᱜ ᱠᱟᱱᱟ, ᱦᱮᱸ ᱥᱮ ᱵᱟᱝ? ᱡᱟᱶᱟᱭ, ᱟᱹᱵᱤᱱ ᱡᱟᱦᱟᱱᱟᱜ ᱞᱟᱹᱭᱟᱜ ᱵᱤᱱ ᱵᱟᱨ ᱠᱟᱛᱷᱟ᱾ ᱵᱟᱹᱵᱤᱱ ᱞᱟᱹᱭᱟ? ᱥᱮᱴᱮᱨ ᱮᱱᱟ, ᱧᱮᱞ ᱫᱟᱲᱮᱭᱟᱜ ᱯᱮ, ᱱᱚᱣᱟ ᱵᱞᱚᱜ ᱫᱚ ᱱᱚᱰᱮ ᱜᱮ᱾